ᱫᱤᱥᱚᱢ ᱜᱩᱨᱩ ᱥᱤᱵᱩ ᱥᱚᱨᱮᱱᱟᱜ ᱵᱷᱟᱸᱰᱟᱱ ᱨᱮ ᱡᱚᱛᱚ ᱠᱚ ᱯᱩᱡᱟᱹ ᱯᱟᱴ ᱨᱮ ᱢᱮᱱᱟᱜ ᱠᱚᱣᱟ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱢᱚᱡᱽ ᱜᱮ ᱢᱮᱱᱟᱜ ᱯᱮᱭᱟ᱾ ᱟᱨ ᱫᱮᱞᱟ ᱛᱚᱵᱮ ᱱᱟᱣᱟᱱᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱡᱮᱭᱥᱮ ᱵᱚᱱ ᱵᱟᱲᱟᱭ ᱠᱟᱱᱟ, ᱫᱤᱥᱚᱢ ᱜᱩᱨᱩ ᱥᱤᱵᱩ ᱥᱚᱨᱮᱱ ᱱᱚᱣᱟ ᱫᱷᱟᱹᱨᱛᱤ ᱵᱟᱹᱜᱤᱭᱟᱫᱟ᱾ ᱛᱚ ᱩᱱᱤᱭᱟᱜ ᱵᱷᱟᱸᱰᱟᱱ ᱢᱟᱦᱟ ᱨᱮ ᱥᱮ ᱢᱮᱛᱟᱜ ᱢᱮ ᱟᱹᱰᱤ ᱥᱟᱡᱟᱣ ᱥᱟᱯᱲᱟᱣ ᱠᱟᱛᱮ ᱵᱮᱱᱟᱣ ᱟᱠᱟᱫ ᱚᱸᱰᱮ᱾ ᱟᱨ ᱡᱮᱭᱥᱮ ᱠᱤ ᱱᱚᱜᱼᱚᱭ ᱵᱷᱟᱸᱰᱟᱱ ᱢᱟᱦᱟ ᱨᱮ ᱟᱵᱚᱨᱮᱱ ᱦᱮᱢᱚᱱᱛ ᱥᱚᱨᱮᱱ ᱡᱟᱦᱟᱸ ᱫᱚ ᱢᱩᱸᱰᱨᱟᱹᱭᱮᱱᱟᱭ ᱟᱨ ᱠᱟᱹᱢᱤ ᱦᱚᱨᱟ ᱠᱚ ᱟᱠᱚ ᱚᱲᱟᱜ ᱨᱮᱭᱟᱜ ᱡᱟᱦᱟᱸ ᱯᱩᱡᱟᱹ ᱯᱟᱴ ᱠᱟᱱ ᱚᱱᱟ ᱠᱚᱠᱚ ᱠᱟᱹᱢᱤ ᱠᱮᱫᱟ᱾ ᱟᱨ ᱵᱟᱰᱟᱭ ᱧᱟᱢᱚᱜ ᱠᱟᱱᱟ ᱡᱟᱦᱟᱸ ᱫᱚ ᱚᱸᱰᱮ ᱟᱜᱟᱞ ᱵᱟᱜᱟᱞ ᱠᱷᱚᱱ ᱥᱮᱱ ᱟᱠᱟᱱ ᱦᱚᱲ ᱠᱚ ᱚᱸᱰᱮ ᱚᱲᱟᱜ ᱫᱷᱟᱹᱵᱤᱡ ᱫᱚ ᱥᱮᱴᱮᱨᱚᱜ ᱫᱚ ᱱᱟᱢᱩᱢᱠᱤᱱ ᱜᱮᱭᱟ᱾ ᱪᱮᱫᱟᱜ ᱥᱮ ᱚᱸᱰᱮ ᱠᱚᱫᱚ, ᱚᱸᱰᱮ ᱪᱟᱞᱟᱜ ᱫᱚ ᱱᱮᱛᱟ ᱠᱚ, ᱞᱟᱹᱴᱩ ᱞᱟᱹᱴᱩ ᱱᱮᱛᱟ ᱠᱚᱣᱟᱜ ᱜᱮ ᱢᱮᱱᱟᱜᱼᱟ, ᱡᱟᱦᱟᱸ ᱫᱚ ᱵᱮᱨᱤᱠᱮᱰᱤᱝ ᱠᱚ ᱞᱟᱜᱟᱣ ᱠᱟᱫᱟ ᱨᱳᱰ ᱨᱮ, ᱡᱟᱦᱟᱸ ᱫᱚ ᱟᱢ ᱡᱟᱱᱛᱟ ᱵᱟᱵᱚᱱ ᱪᱟᱞᱟᱣ ᱫᱟᱲᱮᱭᱟᱜᱼᱟ᱾ ᱚᱱᱟ ᱞᱟᱹᱜᱤᱫ ᱛᱮ ᱛᱷᱚᱲᱟ ᱡᱷᱟᱹᱞ ᱧᱚᱜ ᱨᱮᱠᱚ ᱵᱮᱱᱟᱣ ᱠᱟᱫᱟ, ᱴᱮᱱᱴ ᱠᱚ ᱵᱮᱱᱟᱣ ᱠᱟᱫᱟ᱾ ᱚᱸᱰᱮ ᱜᱮ ᱥᱤᱵᱩ ᱥᱚᱨᱮᱱᱟᱜ ᱯᱷᱳᱴᱳ ᱠᱚ ᱫᱚᱦᱚ ᱠᱟᱫᱟ ᱟᱨ ᱚᱸᱰᱮ ᱜᱮ ᱟᱵᱚ ᱡᱟᱦᱟᱸᱭ ᱢᱟᱞᱟ ᱮᱢ ᱥᱮ ᱯᱷᱳᱴᱳ ᱠᱚ ᱦᱟᱛᱟᱣ ᱞᱟᱹᱜᱤᱫ ᱚᱸᱰᱮ ᱜᱮᱵᱚᱱ ᱦᱟᱛᱟᱣ ᱫᱟᱲᱮᱭᱟᱜᱼᱟ᱾ ᱟᱨ ᱥᱤᱵᱩ ᱥᱚᱨᱮᱱᱟᱜ ᱵᱷᱟᱸᱰᱟᱱ ᱢᱟᱦᱟ ᱨᱮ ᱡᱟᱦᱟᱸ ᱫᱚ ᱟᱵᱚᱣᱟᱜ ᱟᱹᱰᱤ ᱞᱟᱹᱴᱩ ᱠᱟᱨᱭᱚᱠᱨᱚᱢ ᱢᱮᱛᱟᱜ ᱢᱮ ᱦᱩᱭᱩᱜ ᱠᱟᱱᱟ, ᱥᱮ ᱟᱹᱰᱤ ᱞᱟᱹᱴᱩ ᱯᱚᱨᱚᱵᱽ ᱞᱮᱠᱟ ᱢᱮᱛᱟᱜ ᱢᱮ ᱦᱩᱭᱩᱜ ᱠᱟᱱᱟ, ᱡᱟᱦᱟᱸ ᱫᱚ ᱜᱟᱹᱰᱤ ᱯᱟᱨᱠᱤᱝ ᱞᱟᱹᱜᱤᱫ ᱦᱚᱸ ᱟᱹᱰᱤ ᱢᱚᱡᱽ ᱡᱟᱭᱜᱟ ᱥᱩᱨᱚᱠᱥᱤᱛ ᱠᱚ ᱮᱢ ᱠᱟᱫᱟ᱾ ᱟᱨ ᱩᱰᱟᱹᱜ ᱜᱟᱹᱰᱤ ᱯᱷᱮᱰᱚᱜ ᱞᱟᱹᱜᱤᱫ ᱦᱚᱸ ᱡᱟᱭᱜᱟ ᱟᱹᱰᱤ ᱢᱚᱡᱽ ᱠᱚ ᱵᱮᱱᱟᱣ ᱠᱟᱫᱟ, ᱚᱸᱰᱮ ᱜᱮ ᱯᱷᱮᱰᱚᱜᱼᱟ᱾ ᱟᱨ ᱚᱸᱰᱮ ᱠᱷᱚᱡ ᱟᱨ ᱟᱢ ᱡᱟᱱᱛᱟ ᱡᱮᱭᱥᱮ ᱡᱟᱦᱟᱸᱭ ᱪᱟᱞᱟᱜ ᱠᱟᱱ ᱩᱱᱠᱩ ᱞᱟᱹᱜᱤᱫ ᱢᱤᱫᱴᱮᱡ ᱯᱟᱱᱰᱟᱞ ᱵᱮᱱᱟᱣ ᱠᱟᱱᱟ, ᱚᱱᱟ ᱵᱷᱤᱛᱨᱤ ᱨᱮᱜᱮ ᱥᱤᱵᱩ ᱥᱚᱨᱮᱱᱟᱜ ᱯᱷᱳᱴᱳ ᱦᱚᱸ ᱢᱮᱱᱟᱜᱼᱟ᱾ ᱟᱨ ᱯᱟᱱᱰᱟᱞ ᱵᱷᱤᱛᱨᱤ ᱨᱮᱜᱮ LED TV ᱠᱚ ᱞᱟᱜᱟᱣ ᱢᱮᱱᱟᱜᱼᱟ, ᱡᱟᱦᱟᱸ ᱫᱚ ᱟᱠᱚ ᱚᱲᱟᱜ ᱨᱮ ᱯᱨᱳᱜᱨᱟᱢ ᱦᱩᱭᱩᱜ ᱠᱟᱱ ᱥᱮ ᱯᱩᱡᱟᱹ ᱯᱟᱴ ᱦᱩᱭᱩᱜ ᱠᱟᱱ, ᱚᱱᱟ ᱠᱚᱨᱮᱱᱟᱜ ᱫᱨᱤᱥᱴᱤ ᱧᱮᱞ ᱞᱟᱹᱜᱤᱫ ᱛᱮ ᱚᱱᱟ ᱴᱤᱵᱷᱤ ᱨᱮᱜᱮ ᱵᱚᱱ ᱧᱮᱞ ᱫᱟᱲᱮᱭᱟᱜᱼᱟ᱾ ᱚᱱᱠᱟᱱᱟᱜ ᱚᱸᱰᱮ ᱠᱚ ᱞᱟᱜᱟᱣ ᱟᱠᱟᱫ ᱛᱟᱦᱮᱱᱟ ᱥᱤᱥᱴᱮᱢ᱾ ᱟᱨ ᱡᱟᱦᱟᱸ ᱫᱚ ᱨᱳᱰ ᱨᱳᱰ ᱛᱮᱦᱚᱸ ᱞᱟᱭᱤᱴ ᱠᱚ ᱯᱩᱨᱟᱹ ᱠᱚ ᱞᱟᱜᱟᱣ ᱟᱠᱟᱫ ᱛᱟᱦᱮᱱᱟ, ᱡᱟᱦᱟᱸ ᱫᱚ ᱞᱟᱦᱟᱛᱮ ᱩᱱ ᱡᱚᱠᱷᱮᱡ ᱵᱟᱝ ᱛᱟᱦᱮᱸ ᱠᱟᱱ᱾ ᱟᱨ ᱱᱤᱛᱚᱜ ᱫᱤᱥᱚᱢ ᱜᱩᱨᱩ ᱵᱚᱸᱜᱟ ᱛᱟᱞᱟ ᱠᱮ ᱵᱟᱫᱽ ᱱᱤᱛᱚᱜ ᱚᱱᱟ ᱠᱚ ᱡᱤᱱᱤᱥ ᱠᱚ ᱞᱟᱜᱟᱣ ᱠᱟᱫᱟ, ᱥᱮ ᱫᱤᱥᱚᱢ ᱜᱩᱨᱩ ᱥᱤᱵᱩ ᱥᱚᱨᱮᱱᱟᱜ ᱵᱷᱟᱸᱰᱟᱱ ᱢᱟᱦᱟ ᱥᱮᱴᱮᱨᱮᱱᱟ ᱟᱨ ᱢᱮᱛᱟᱜ ᱢᱮ ᱦᱮᱢᱚᱱᱛ ᱥᱚᱨᱮᱱ ᱩᱱᱤ ᱢᱩᱸᱰᱨᱟᱹᱭᱮᱱᱟ ᱥᱮ ᱟᱡ ᱨᱮᱱ ᱠᱚᱲᱟ ᱢᱩᱸᱰᱨᱟᱹᱭᱮᱱᱟ ᱠᱚ, ᱯᱚᱨᱤᱵᱟᱨ ᱠᱚ ᱢᱩᱸᱰᱨᱟᱹᱭᱮᱱᱟ᱾ ᱟᱨ ᱚᱱᱟ ᱠᱟᱹᱢᱤ ᱦᱚᱨᱟ ᱨᱮ ᱟᱠᱚᱣᱟᱜ ᱚᱲᱟᱜ ᱨᱮ ᱯᱩᱡᱟᱹ ᱠᱚᱣᱟᱜ ᱡᱮᱞᱮᱠᱟ ᱯᱩᱡᱟᱹ ᱦᱩᱭᱩᱜ ᱚᱱᱠᱟ ᱠᱚ ᱯᱩᱡᱟᱹ ᱠᱚ ᱯᱟᱨᱚᱢ ᱠᱮᱫᱟ᱾ ᱟᱨ ᱵᱷᱤᱰᱤᱭᱳ ᱠᱮ ᱢᱩᱛᱟᱵᱤᱠ ᱧᱮᱞᱚᱜ ᱠᱟᱱᱟ, ᱢᱤᱰᱤᱭᱟ ᱠᱚᱣᱟᱜ ᱡᱟᱦᱟᱸ ᱫᱚᱠᱚ ᱞᱟᱹᱭᱫᱟ ᱢᱮᱱᱛᱮ ᱟᱢ ᱡᱟᱱᱛᱟ ᱞᱟᱹᱜᱤᱫ ᱚᱸᱰᱮ ᱱᱮᱢᱨᱟ ᱟᱹᱛᱩ ᱛᱮ ᱵᱚᱞᱚᱜ ᱞᱟᱹᱜᱤᱫ ᱫᱚ ᱟᱹᱰᱤ ᱢᱩᱥᱠᱤᱞ ᱜᱮᱭᱟ ᱟᱨ ᱵᱟᱠᱚ ᱵᱚᱞᱚ ᱦᱚᱪᱚᱜ ᱠᱟᱱᱟ᱾ ᱟᱨ ᱚᱸᱰᱮ ᱫᱚ ᱞᱟᱹᱴᱩ ᱞᱟᱹᱴᱩ ᱱᱮᱛᱟ ᱠᱚ, ᱢᱚᱱᱛᱨᱤ ᱠᱚᱜᱮ ᱩᱱᱠᱩ ᱠᱚ ᱵᱚᱞᱚ ᱫᱟᱲᱮᱭᱟᱜᱼᱟ᱾ ᱟᱨ ᱟᱠᱚ ᱟᱹᱛᱩ ᱞᱟᱹᱜᱤᱫ ᱫᱚ ᱥᱯᱮᱥᱟᱞᱤ ᱠᱟᱨᱰ ᱠᱚ ᱵᱮᱱᱟᱣ ᱟᱠᱟᱫ ᱠᱚᱣᱟ, ᱚᱱᱟ ᱦᱚᱨᱚᱜ ᱠᱟᱛᱮ ᱠᱚ ᱛᱟᱦᱮᱱ ᱠᱟᱱᱟ, ᱡᱟᱦᱟᱸ ᱫᱚ ᱩᱱᱠᱩ ᱠᱚ ᱵᱚᱞᱚ ᱫᱟᱲᱮᱭᱟᱜᱼᱟ᱾ ᱟᱨ ᱡᱟᱦᱟᱸ ᱫᱚ 500 ᱢᱤᱴᱟᱨ ᱨᱮ ᱴᱮᱱᱴ ᱠᱚ ᱵᱮᱱᱟᱣ ᱟᱠᱟᱫ, ᱚᱱᱟ ᱴᱮᱱᱴ ᱨᱮᱜᱮ ᱟᱢ ᱡᱟᱱᱛᱟ ᱫᱚ ᱛᱟᱦᱮᱱ ᱢᱮ᱾ ᱟᱨ ᱚᱸᱰᱮ ᱠᱷᱚᱡ ᱚᱲᱟᱜ ᱨᱮᱭᱟᱜ ᱠᱟᱨᱭᱚᱠᱨᱚᱢ, ᱡᱟᱦᱟᱸ ᱫᱚ ᱯᱩᱡᱟᱹ ᱠᱚ ᱥᱚᱢᱟᱨᱳᱦ ᱦᱩᱭᱩᱜ ᱠᱟᱱ, ᱚᱱᱟ ᱠᱚᱨᱮᱱᱟᱜ ᱚᱸᱰᱮ LTV ᱨᱮᱜᱮ, LCD ᱨᱮᱜᱮ, ᱚᱱᱟ ᱞᱟᱹᱴᱩ ᱵᱟᱞᱟ LCD ᱨᱮᱜᱮ ᱧᱮᱞ ᱢᱮ᱾ ᱟᱨ ᱫᱤᱥᱚᱢ ᱜᱩᱨᱩ ᱥᱤᱵᱩ ᱥᱚᱨᱮᱱᱟᱜ ᱥᱮ